ᱤᱧᱟᱹᱜ ᱥᱚᱱᱫᱮᱦᱚ ᱢᱮᱱᱟᱜᱼᱟ ᱡᱮ ᱟᱵᱚ ᱯᱚᱪᱷᱤᱢ ᱵᱟᱝᱞᱟ ᱨᱮᱱ ᱟᱹᱫᱤᱵᱟᱹᱥᱤ ᱮᱢᱮᱞᱮ ᱠᱚ, ᱧᱩᱛᱩᱢ ᱩᱪᱷᱟᱹᱱ ᱠᱟᱛᱮ ᱫᱚ ᱵᱟᱹᱧ ᱢᱮᱱ ᱮᱫᱟ, ᱟᱹᱰᱤ ᱫᱤᱱᱤᱧ ᱢᱮᱱ ᱟᱠᱟᱫᱟ, ᱛᱚ ᱩᱱᱠᱩ ᱟᱹᱫᱤᱵᱟᱹᱥᱤ ᱮᱢᱮᱞᱮ ᱠᱚ ᱟᱫᱚ ᱠᱚ ᱵᱟᱰᱟᱭᱟ ᱛᱚ ᱡᱮ ᱯᱚᱪᱷᱤᱢ ᱵᱟᱝᱞᱟ ᱨᱮ ᱥᱟᱱᱛᱟᱲᱤ ᱢᱤᱰᱤᱭᱟᱢ ᱚᱞᱚᱜ ᱯᱟᱲᱦᱟᱣ ᱪᱟᱞᱟᱜ ᱠᱟᱱᱟ? ᱟᱫᱚ ᱠᱚ ᱵᱟᱰᱟᱭᱟ ᱛᱚ ᱵᱟᱸᱠᱩᱲᱟ ᱤᱭᱩᱱᱤᱵᱷᱟᱨᱥᱤᱴᱤ ᱨᱮ ᱚᱞᱚᱜ ᱯᱟᱲᱦᱟᱣ ᱪᱟᱞᱟᱜ ᱠᱟᱱᱟ, ᱞᱟᱞᱜᱚᱲ ᱠᱚᱞᱮᱡᱽ ᱨᱮ ᱪᱟᱞᱟᱜ ᱠᱟᱱᱟ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱪᱟᱞᱟᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱨᱮ ᱪᱟᱞᱟᱜ ᱠᱟᱱᱟ, ᱟᱫᱚ ᱠᱚ ᱵᱟᱰᱟᱭᱟ ᱛᱚ? ᱚᱱᱟ ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱚᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱟᱹᱰᱤ ᱠᱷᱟᱱ ᱟᱹᱰᱤ ᱢᱟᱨᱟᱝ ᱞᱟᱡᱟᱣ ᱯᱟᱲᱟ ᱠᱟᱛᱷᱟ᱾ ᱪᱮᱫᱟᱜ ᱥᱮ ᱟᱵᱚ ᱥᱟᱱᱛᱟᱲ ᱟᱹᱫᱤᱵᱟᱹᱥᱤ ᱠᱚ ᱡᱚᱢᱟᱜ ᱮᱢᱟ ᱞᱮᱯᱮ, ᱧᱩᱣᱟᱜ ᱮᱢᱟ ᱞᱮᱯᱮ, ᱦᱚᱨᱚᱜ ᱵᱟᱸᱫᱮ ᱮᱢᱟ ᱞᱮᱯᱮ, ᱱᱚᱜᱼᱚ ᱱᱚᱣᱟ ᱫᱟᱹᱵᱤ ᱛᱮᱫᱚ ᱨᱟᱡᱽᱯᱚᱛᱷ ᱨᱮ ᱵᱟᱵᱚᱱ ᱟᱱᱫᱳᱞᱚᱱ ᱮᱫᱟ᱾ ᱯᱨᱟᱭ ᱛᱮᱦᱮᱧ ᱠᱷᱚᱱ 40-45 ᱵᱚᱪᱷᱚᱨ ᱢᱟᱲᱟᱝ ᱠᱷᱚᱱ ᱥᱟᱱᱛᱟᱲᱤ ᱯᱟᱹᱨᱥᱤ ᱛᱮ ᱚᱞᱪᱤᱠᱤ ᱦᱚᱨᱚᱯ ᱛᱮ, ᱚᱨᱛᱷᱟᱛ ᱟᱭᱳ ᱟᱲᱟᱝ ᱛᱮ ᱥᱤᱠᱠᱷᱟ ᱮᱢᱟ ᱞᱮᱯᱮ᱾ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱛᱮ ᱯᱚᱴᱚᱱ ᱯᱚᱴᱚᱱ ᱪᱟᱹᱞᱩᱭ ᱯᱮ᱾ ᱱᱮᱜᱼᱮ ᱱᱤᱭᱟᱹ ᱫᱟᱹᱵᱤ ᱛᱮ ᱨᱟᱡᱽᱯᱚᱛᱷ ᱨᱮ ᱟᱹᱰᱤ ᱟᱭᱢᱟ ᱥᱟᱱᱛᱟᱲ ᱟᱹᱫᱤᱵᱟᱹᱥᱤ ᱥᱚᱝᱜᱚᱴᱷᱚᱱ ᱯᱟᱹᱲᱤ ᱵᱚᱱ ᱟᱬᱜᱚ ᱟᱠᱟᱫᱟ᱾ ᱩᱱ ᱦᱚᱸᱵᱚᱱ ᱫᱟᱹᱵᱤ ᱟᱠᱟᱫᱟ, দিতে হবে, দিতে হবে, করতে হবে, করতে হবে, মানতে হবে, মানতে হবে। আমরা পড়তে চাই, আমরা শিখতে চাই, মাতৃভাষায় শিক্ষা চাই, ᱱᱚᱜᱼᱚ ᱱᱚᱣᱟ ᱫᱟᱹᱵᱤ ᱩᱱ ᱨᱮᱦᱚᱸ ᱵᱚᱱ ᱠᱚᱨᱟᱣ ᱟᱠᱟᱫᱟ᱾ ᱟᱨ ᱛᱮᱦᱮᱧ ᱦᱩᱭᱩᱜ ᱠᱟᱱᱟ 45 ᱵᱚᱪᱷᱚᱨ ᱯᱟᱨᱚᱢ ᱠᱟᱛᱮᱫ ᱦᱚᱸ ᱢᱤᱫ ᱜᱮ ᱫᱟᱹᱵᱤ ᱦᱮᱱᱟᱜ ᱟᱱ ᱛᱟᱵᱚᱱᱟ, দিতে হবে, দিতে হবে, করতে হবে, মানতে হবে। আমরা শিখতে চাই, আমরা পড়তে চাই, মাতৃভাষায় শিক্ষা চাই, ᱱᱚᱜᱼᱚ ᱱᱚᱣᱟ ᱫᱟᱹᱵᱤ ᱮᱠᱷᱚᱱᱳ ᱫᱚᱦᱚ ᱦᱩᱭᱩᱜ ᱠᱟᱱ ᱛᱟᱵᱚᱱᱟ᱾ ᱱᱚᱜᱼᱚ ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ ᱞᱟᱡᱟ ᱯᱟᱲᱟ ᱠᱟᱛᱷᱟ ᱥᱚᱨᱠᱟᱨ ᱴᱷᱮᱱ᱾ ᱟᱵᱚ ᱛᱚ ᱡᱚᱢ ᱮᱢᱚᱜ ᱦᱩᱭᱩᱜ ᱛᱟᱵᱚᱱᱟ, ᱧᱩᱣᱟᱜ ᱮᱢ ᱦᱩᱭᱩᱜ ᱛᱟᱠᱚᱣᱟ, ᱦᱚᱨᱚᱜ ᱵᱟᱸᱫᱮ ᱮᱢ ᱦᱩᱭᱩᱜ ᱛᱟᱠᱚᱣᱟ᱾ ᱱᱮᱜᱼᱮ ᱱᱤᱭᱟᱹ ᱫᱟᱹᱵᱤ ᱛᱮᱫᱚ ᱵᱟᱵᱚᱱ ᱟᱱᱫᱳᱞᱚᱱ ᱫᱟ᱾ ᱵᱮᱠᱛᱤᱜᱚᱛᱚ ᱥᱟᱨᱛᱷᱚ ᱪᱚᱨᱤᱛᱟᱨᱛᱷᱚ ᱞᱟᱹᱜᱤᱫ ᱟᱵᱚ ᱫᱚ ᱵᱟᱵᱚᱱ ᱟᱱᱫᱳᱞᱚᱱ ᱫᱟ᱾ ᱟᱵᱚ ᱵᱚᱱ ᱟᱱᱫᱳᱞᱚᱱ ᱫᱟ ᱢᱤᱫᱴᱟᱝ ᱥᱚᱢᱟᱡᱽ ᱞᱟᱹᱜᱤᱫ, ᱢᱤᱫᱴᱟᱝ ᱥᱟᱶᱛᱟ ᱞᱟᱹᱜᱤᱫ᱾ ᱟᱭᱳ ᱟᱲᱟᱝ ᱛᱮ ᱦᱩᱭᱩᱜ ᱠᱟᱱᱟ ᱥᱤᱠᱠᱷᱟ ᱧᱟᱢ ᱞᱟᱹᱜᱤᱫ ᱟᱵᱚ ᱵᱚᱱ ᱟᱱᱫᱳᱞᱚᱱ ᱫᱟ᱾ ᱱᱚᱜᱼᱚ ᱱᱚᱣᱟ ᱟᱱᱫᱳᱞᱚᱱ ᱟᱵᱚᱨᱮᱱ ᱟᱹᱰᱤ ᱟᱭᱢᱟ ᱥᱟᱱᱛᱟᱲ MLA, MP ᱠᱚ ᱦᱮᱱᱟᱜ ᱠᱚᱣᱟ, ᱱᱤᱨᱵᱟᱪᱤᱛᱚᱜ ᱠᱟᱱᱟ ᱠᱚ ᱯᱨᱚᱛᱤᱴᱤ ᱵᱷᱳᱴ ᱨᱮᱜᱮ᱾ ᱡᱟᱦᱟᱸ ᱥᱟᱱᱛᱟᱲᱤ ᱱᱤᱨᱵᱟᱪᱚᱱ ᱠᱷᱮᱛᱨᱮ ᱨᱮ ᱥᱚᱝᱨᱚᱠᱷᱚᱱ ᱦᱮᱱᱟᱜᱼᱟ, ᱚᱸᱰᱮ ᱠᱷᱚᱱ ᱠᱚ ᱱᱤᱨᱵᱟᱪᱤᱛᱚᱜ ᱠᱟᱱᱟ, MLA ᱠᱟᱱᱟ ᱠᱚ, MP ᱠᱟᱱᱟ ᱠᱚ, ᱢᱚᱱᱛᱨᱤ ᱠᱟᱱᱟ ᱠᱚ᱾ ᱱᱚᱜᱼᱚᱭ ᱠᱤᱪᱷᱩ ᱫᱤᱱ ᱢᱟᱲᱟᱝ ᱨᱮᱜᱮ ᱟᱠᱚᱣᱟᱜ ᱢᱟᱹᱭᱱᱟᱹ ᱨᱮᱱᱟᱜ ᱵᱚᱦᱚᱨ ᱵᱚᱱ ᱧᱮᱞ ᱠᱮᱫᱟ᱾ ᱢᱤᱫ ᱪᱟᱸᱫᱳ ᱨᱮ ᱦᱩᱭᱩᱜ ᱠᱟᱱᱟ 1,20,000 ᱴᱟᱠᱟ ᱦᱩᱭᱩᱜ ᱠᱟᱱᱟ ᱢᱟᱹᱭᱱᱟᱹ ᱛᱟᱠᱚ, ᱟᱨ ᱮᱴᱟᱜ ᱥᱚᱨᱠᱟᱨᱤ ᱥᱩᱡᱳᱜᱽ ᱥᱩᱵᱤᱫᱷᱟ ᱠᱚ ᱦᱮᱱᱟᱜᱼᱟ᱾ ᱥᱟᱱᱛᱟᱲᱤ ᱠᱳᱴᱟ ᱠᱷᱚᱡ ᱦᱩᱭᱩᱜ ᱠᱟᱱᱟ ᱱᱤᱨᱵᱟᱪᱚᱱ ᱠᱷᱮᱛᱨᱮ ᱨᱮ ᱡᱤᱛᱟᱹᱣ ᱠᱟᱛᱮ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱪᱟᱞᱟᱣ ᱠᱟᱛᱮ ᱠᱚ ᱡᱟᱹᱯᱤᱫ ᱡᱚᱝ ᱠᱟᱱᱟ ᱟᱵᱚᱨᱮᱱ MLA ᱠᱚ, ᱟᱵᱚᱨᱮᱱ ᱢᱚᱱᱛᱨᱤ ᱠᱚ᱾ ᱱᱚᱣᱟ ᱫᱚ ᱦᱩᱭᱩᱜ ᱠᱟᱱᱟ ᱟᱹᱰᱤ ᱞᱟᱡᱟᱯᱟᱲᱟ ᱠᱟᱛᱷᱟ᱾ ᱮᱠᱷᱚᱱᱳ ᱯᱚᱨᱡᱚᱱᱛᱚ ᱟᱭᱳ ᱟᱲᱟᱝ ᱛᱮ ᱥᱤᱠᱠᱷᱟ ᱮᱢᱟᱞᱮ ᱯᱮ, ᱱᱚᱜᱼᱚ ᱱᱚᱣᱟ ᱫᱟᱹᱵᱤ ᱥᱟᱢᱟᱝ ᱨᱮ ᱫᱚᱦᱚ ᱠᱟᱛᱮ ᱨᱟᱡᱽᱯᱚᱛᱷ ᱨᱮ ᱦᱩᱭᱩᱜ ᱠᱟᱱᱟ ᱟᱵᱚᱨᱮᱱ ᱡᱟᱦᱟᱸᱭ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱟᱱᱫᱳᱞᱚᱱ ᱦᱩᱭᱩᱜ ᱛᱟᱠᱚᱣᱟ, ᱱᱩᱠᱩ ᱫᱷᱚᱨᱱᱟ ᱮᱢ ᱦᱩᱭᱩᱜ ᱛᱟᱠᱚᱣᱟ, ᱱᱩᱠᱩ ᱯᱩᱞᱤᱥᱟᱜ ᱞᱟᱴᱷᱤ ᱡᱚᱢ ᱦᱩᱭᱩᱜ ᱛᱟᱠᱚᱣᱟ, ᱠᱟᱸᱫᱚᱱᱮ ᱜᱮᱥ ᱡᱚᱢ ᱦᱩᱭᱩᱜ ᱛᱟᱠᱚᱣᱟ, ᱜᱩᱞᱤ ᱡᱚᱢ ᱦᱩᱭᱩᱜ ᱛᱟᱠᱚᱣᱟ᱾ ᱛᱟᱭᱱᱚᱢ ᱨᱮ ᱡᱟᱦᱟᱸ ᱪᱤᱛᱟᱹᱨ ᱯᱮ ᱧᱮᱞ ᱧᱟᱢᱮᱫ ᱛᱟᱵᱚᱱᱟ, ᱱᱚᱣᱟ ᱪᱤᱛᱟᱹᱨ ᱫᱚ ᱵᱟᱸᱠᱩᱲᱟ ᱡᱮᱞᱟ ᱤᱭᱩᱱᱤᱵᱷᱟᱨᱥᱤᱴᱤ ᱨᱮᱱᱟᱜ᱾ ᱵᱟᱸᱠᱩᱲᱟ ᱡᱮᱞᱟ ᱤᱭᱩᱱᱤᱵᱷᱟᱨᱥᱤᱴᱤ ᱥᱟᱶᱛᱮ ᱟᱥᱯᱟᱥ ᱨᱮ ᱡᱟᱦᱟᱸ ᱥᱠᱩᱞ ᱠᱚᱞᱮᱡᱽ ᱠᱚ ᱦᱮᱱᱟᱜᱼᱟ, ᱱᱚᱣᱟ ᱠᱚᱨᱮᱱ ᱟᱵᱚᱨᱮᱱ ᱥᱟᱱᱛᱟᱲ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱡᱟᱦᱟᱸᱭ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱥᱟᱱᱛᱟᱲᱤ ᱯᱟᱹᱨᱥᱤ ᱛᱮ ᱚᱞᱪᱤᱠᱤ ᱛᱮ, ᱱᱩᱠᱩ ᱡᱟᱦᱟᱸ ᱯᱚᱨᱡᱚᱱᱛᱚ ᱠᱚ ᱯᱟᱲᱦᱟᱣ ᱠᱟᱱᱟ, ᱚᱱᱟ ᱠᱷᱚᱱ ᱟᱨᱚ ᱪᱮᱛᱟᱱ ᱫᱷᱟᱯ ᱨᱮ ᱡᱟᱦᱟᱸ ᱥᱟᱵᱡᱮᱠᱴ ᱠᱚ ᱦᱮᱱᱟᱜᱼᱟ, ᱱᱚᱜᱼᱚ ᱱᱚᱣᱟ ᱥᱟᱵᱡᱮᱠᱴ ᱠᱚᱨᱮ ᱡᱟᱛᱮ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱠᱚ ᱧᱟᱢ ᱢᱟ, ᱱᱚᱜᱼᱚ ᱱᱚᱣᱟ ᱯᱚᱨᱤᱠᱟᱴᱷᱟᱢᱳ ᱥᱚᱨᱠᱟᱨᱮ ᱜᱚᱲᱟᱣ ᱨᱟᱠᱟᱵ ᱢᱟ, ᱱᱚᱜᱼᱚ ᱱᱚᱣᱟ ᱫᱟᱹᱵᱤ ᱥᱟᱢᱟᱝ ᱨᱮ ᱫᱚᱦᱚ ᱠᱟᱛᱮ ᱵᱟᱸᱠᱩᱲᱟ ᱡᱮᱞᱟ ᱤᱭᱩᱱᱤᱵᱷᱟᱨᱥᱤᱴᱤ ᱨᱮ ᱫᱷᱚᱨᱱᱟ ᱮᱢ ᱛᱟᱞᱟᱛᱮ ᱚᱸᱰᱮᱱ ᱠᱚ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱠᱚᱠᱚ ᱞᱟᱹᱭ ᱠᱮᱫᱟ᱾ ᱟᱨ ᱚᱱᱟ ᱥᱟᱶᱛᱮ ᱵᱟᱸᱠᱩᱲᱟ ᱡᱮᱞᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱚᱰᱮᱛ ᱢᱟᱱᱚᱛᱟᱱ ᱵᱤᱯᱞᱚᱵ ᱥᱚᱨᱮᱱ ᱜᱚᱢᱠᱮ ᱪᱮᱫ ᱠᱚᱭ ᱞᱟᱹᱭ ᱠᱮᱫᱟ ᱚᱸᱰᱮ ᱥᱮᱴᱮᱨ ᱛᱟᱦᱮᱸ ᱠᱟᱛᱮ, ᱚᱱᱟ ᱠᱟᱛᱷᱟ ᱠᱚᱜᱮ ᱱᱤᱛᱚᱜ ᱫᱚᱵᱚᱱ ᱟᱸᱡᱚᱢ ᱞᱮᱜᱮ᱾ শিক্ষা থেকে বঞ্চিত করা যাবে না। যাবে না, যাবে না। সরকারি মাধ্যমের শিক্ষার্থীদের উচ্চ শিক্ষা থেকে বঞ্চিত করা যাবে না। যাবে না। ᱫᱟᱭᱤᱛᱛᱚ ᱦᱤᱱᱚᱛᱟ ᱛᱮᱜᱮ ᱦᱳᱠ, ᱚᱱᱟ ᱠᱟᱹᱢᱤ ᱵᱟᱠᱚ ᱠᱚᱨᱟᱣ ᱟᱠᱟᱫᱟ᱾ ᱟᱫᱚ ᱛᱮᱦᱮᱧ ᱚᱱᱟ ᱠᱷᱟᱹᱛᱤᱨ ᱛᱮᱜᱮ ᱱᱤᱛᱚᱜ ᱜᱟᱞᱢᱟᱨᱟᱣ ᱛᱟᱞᱟᱛᱮ, ᱮᱢᱚᱱᱠᱤ ᱦᱟᱭᱟᱨ ᱮᱰᱩᱠᱮᱥᱚᱱ ᱰᱤᱯᱟᱨᱴᱢᱮᱱᱴ ᱨᱮᱱ ᱰᱟᱭᱨᱮᱠᱴᱚᱨ ᱥᱟᱞᱟᱜ ᱰᱟᱭᱨᱮᱠᱴ ᱨᱚᱯᱚᱲ ᱠᱟᱛᱮ ᱱᱤᱛᱚᱜ ᱚᱱᱟ ᱠᱟᱹᱢᱤ ᱦᱚᱨᱟ ᱪᱟᱞᱟᱜ ᱠᱟᱱᱟ᱾ ᱟᱞᱮ ᱞᱮ ᱧᱮᱞ ᱦᱚᱴᱚ ᱠᱟᱫᱟ, ᱚᱸᱰᱮ ᱨᱮᱡᱤᱥᱴᱨᱟᱨ ᱠᱟᱹᱢᱤ ᱦᱚᱨᱟᱭ ᱥᱟᱵ ᱟᱠᱟᱫᱟ᱾ ᱱᱤᱛᱚᱜ ᱜᱮ ᱚᱰᱟᱨ ᱩᱰᱩᱠ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱪᱟᱞᱟᱜ ᱠᱟᱱᱟ, ᱚᱰᱟᱨ ᱧᱟᱢᱚᱜᱼᱟ, ᱟᱨ ᱵᱟᱝᱠᱷᱟᱱ ᱱᱩᱠᱩ ᱱᱩᱱᱩ ᱜᱤᱫᱽᱨᱟᱹ ᱚᱵᱚᱥᱛᱷᱟᱱ ᱠᱷᱚᱱ ᱵᱟᱠᱚ ᱨᱟᱠᱟᱵᱼᱟ᱾ ᱦᱮᱸ, ᱚᱱᱟᱜᱮ ᱛᱮᱦᱮᱧᱟᱜ ᱠᱟᱹᱢᱤ ᱦᱚᱨᱟ ᱫᱚ ᱡᱷᱟᱲᱜᱨᱟᱢ ᱨᱮᱱᱟᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱢᱮᱫᱽᱱᱤᱯᱩᱨ ᱨᱮᱱᱟᱜ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱦᱚᱸ ᱥᱟᱵ ᱞᱮᱱᱟ᱾ ᱢᱮᱱᱠᱷᱟᱱ ᱡᱷᱟᱲᱜᱨᱟᱢ ᱨᱮᱫᱚ ᱦᱚᱞᱟ ᱜᱮ ᱩᱱᱠᱩ ᱯᱟᱨᱢᱤᱥᱚᱱ ᱠᱚ ᱧᱟᱢ ᱟᱠᱟᱫᱟ, ᱮᱢᱚᱱᱠᱤ ᱛᱮᱦᱮᱧ ᱫᱚ ᱚᱸᱰᱮ ᱯᱳᱨᱴᱟᱞ ᱨᱮ ᱵᱷᱚᱨᱛᱤ ᱪᱟᱞᱟᱜ ᱠᱟᱱᱟ᱾ ᱟᱨ ᱵᱤᱫᱽᱫᱟᱥᱟᱜᱚᱨ ᱨᱮ ᱡᱟ ᱠᱷᱚᱵᱚᱨ ᱧᱟᱢ ᱮᱱᱟ, ᱟᱵᱚᱨᱮᱱ ᱡᱟᱦᱟᱸᱭ ᱯᱟᱨᱜᱟᱱᱟ ᱵᱟᱵᱟ ᱛᱟᱠᱚ, ᱟᱵᱚᱨᱮᱱ ᱢᱟᱪᱮᱫ ᱠᱚ, ᱩᱱᱠᱩ ᱛᱮᱦᱮᱧ ᱜᱟᱞᱢᱟᱨᱟᱣ ᱠᱚ ᱪᱟᱞᱟᱣ ᱞᱮᱱᱟ᱾ 7 ᱫᱤᱱ ᱴᱟᱭᱤᱢ ᱠᱚ ᱦᱟᱛᱟᱣ ᱟᱠᱟᱫᱟ, 7 ᱫᱤᱱ ᱢᱚᱫᱽᱫᱷᱮ ᱨᱮᱜᱮ ᱯᱳᱨᱴᱟᱞ ᱥᱟᱶᱛᱮ ᱮᱰᱢᱤᱥᱚᱱ ᱠᱚ ᱳᱯᱮᱱᱟ ᱟᱨ 3 ᱚᱠᱴᱳᱵᱚᱨ ᱠᱞᱟᱥ ᱠᱚ ᱮᱦᱚᱵᱟ, ᱱᱚᱣᱟ ᱩᱱᱠᱩ ᱠᱟᱛᱷᱟ ᱠᱚ ᱧᱟᱢ ᱟᱠᱟᱫᱟ᱾ ᱡᱟᱛᱮ ᱚᱱᱟ ᱠᱤ ᱡᱚᱛᱚ ᱴᱟᱭᱤᱢ ᱢᱩᱵᱷᱢᱮᱱᱴ ᱵᱟᱝ ᱦᱩᱭᱩᱜ ᱠᱟᱱᱟ, ᱟᱵᱚ ᱛᱮᱦᱮᱧ ᱵᱟᱝ ᱧᱟᱢ ᱠᱷᱟᱹᱛᱤᱨ ᱛᱮᱜᱮ ᱛᱮᱦᱮᱧ ᱨᱟᱥᱛᱟ ᱨᱮ ᱟᱬᱜᱚ ᱦᱩᱭᱩᱜ ᱠᱟᱱᱟ᱾ ᱱᱚᱣᱟ ᱫᱟᱹᱵᱤ ᱛᱤᱱ ᱜᱷᱟᱹᱲᱤᱡ ᱛᱟᱦᱮᱱᱟ? ᱴᱷᱤᱠ ᱩᱱ ᱜᱷᱟᱹᱲᱤᱡ ᱛᱟᱦᱮᱱᱟ᱾ ᱡᱩᱫᱤ ᱠᱚᱯᱤ ᱡᱩᱫᱤ ᱵᱚᱱ ᱧᱟᱢᱟ, ᱡᱩᱫᱤ ᱠᱚᱯᱤ ᱩᱰᱩᱠ ᱛᱮ ᱚᱥᱩᱵᱤᱫᱷᱟᱜ ᱠᱟᱱᱟ, ᱨᱮᱡᱤᱥᱴᱟᱨ ᱚᱱᱟᱭ ᱮᱢ ᱢᱟ ᱡᱮ ᱡᱟᱦᱟᱱᱟᱜ ᱠᱚᱯᱤ ᱱᱚᱣᱟᱧ ᱠᱟᱹᱢᱤᱭᱮᱫᱟ, ᱢᱤᱫᱴᱟᱝ ᱡᱟᱦᱟᱱᱟᱜ ᱠᱚᱯᱤ ᱮᱢᱚᱜ ᱢᱟᱭ ᱡᱮ ᱱᱚᱣᱟ ᱠᱟᱹᱢᱤ ᱚᱰᱟᱨ ᱛᱮ ᱫᱮᱨᱤᱜ ᱠᱟᱱᱟ, ᱱᱚᱣᱟ ᱠᱚᱯᱤ ᱦᱟᱛᱟᱣ ᱯᱮ, ᱚᱱᱟ ᱠᱚᱯᱤ ᱧᱟᱢ ᱯᱚᱨᱮ ᱜᱮ ᱱᱚᱣᱟ ᱨᱟᱠᱟᱵᱼᱟ, ᱟᱨ ᱵᱟᱝᱠᱷᱟᱱ ᱵᱟᱝ ᱨᱟᱠᱟᱵᱼᱟ᱾ ᱟᱨ ᱵᱟᱝᱠᱷᱟᱱ ᱡᱩᱫᱤ ᱚᱱᱟ ᱠᱚᱦᱚᱸ ᱵᱟᱝ ᱧᱟᱢᱚᱜᱼᱟ, ᱟᱨᱚ ᱰᱟᱦᱟᱨ ᱨᱮ ᱟᱬᱜᱚᱱ ᱦᱩᱭᱩᱜᱼᱟ᱾ ᱟᱨᱚ ᱨᱳᱰ ᱵᱞᱚᱠ ᱦᱩᱭᱩᱜᱼᱟ᱾ ᱟᱨᱚ ᱨᱳᱰ ᱵᱞᱚᱠ ᱦᱩᱭᱩᱜᱼᱟ᱾ ᱟᱨ ᱡᱟᱦᱟᱸ ᱢᱤᱫᱴᱟᱝ ᱯᱚᱭᱮᱱᱴ ᱠᱟᱱᱟ ᱡᱮ ᱛᱮᱦᱮᱧ ᱫᱤᱱᱟᱹᱢ ᱫᱤᱱ ᱜᱮᱵᱚᱱ ᱧᱮᱞᱮᱜᱼᱟ ᱡᱮ ᱯᱟᱹᱴᱷᱩᱣᱟᱹ ᱠᱚ ᱰᱟᱦᱟᱨ ᱨᱮ ᱟᱬᱜᱚᱱ ᱦᱩᱭᱩᱜ ᱠᱟᱱ ᱛᱟᱠᱚᱣᱟ, ᱪᱟᱦᱮ ᱚᱱᱟ ᱫᱚ ᱥᱠᱚᱞᱟᱨᱥᱤᱯ ᱞᱟᱹᱭ ᱛᱮᱢ ᱞᱟᱹᱭ, ᱪᱟᱦᱮ ᱚᱱᱟ ᱫᱚ ᱥᱤᱠᱠᱷᱟ ᱵᱮᱵᱚᱥᱛᱷᱟ ᱥᱮ ᱠᱞᱟᱥ ᱨᱩᱢ ᱠᱚ, ᱟᱨ ᱠᱚᱠᱷᱚᱱᱳ ᱠᱚᱠᱷᱚᱱᱳ ᱢᱟᱱᱮ ᱯᱨᱚᱥᱱᱚ ᱯᱚᱛᱨᱚ ᱠᱚ ᱢᱟᱱᱮ ᱵᱟᱝᱞᱟ ᱦᱚᱨᱚᱯ ᱛᱮ ᱦᱤᱡᱩᱜ ᱠᱟᱱᱟ, ᱟᱹᱰᱤ ᱟᱱᱟᱴ ᱨᱮ ᱥᱴᱩᱰᱮᱱᱴ ᱠᱚ ᱢᱮᱱᱟᱜ ᱠᱚᱣᱟ᱾ ᱛᱚ ᱱᱚᱣᱟ ᱡᱟᱭᱜᱟ ᱨᱮ ᱛᱤᱸᱜᱩ ᱠᱟᱛᱮ ᱛᱮᱦᱮᱧ ᱡᱟᱦᱟᱸᱭ ᱮᱥᱴᱤ ᱨᱤᱡᱟᱨᱵᱷᱮᱥᱚᱱ ᱨᱮ ᱮᱢᱮᱞᱮ ᱮᱢᱯᱤ ᱠᱚ ᱢᱮᱱᱟᱜ ᱠᱚᱣᱟ, ᱱᱩᱠᱩᱣᱟᱜ ᱵᱷᱩᱢᱤᱠᱟ ᱚᱠᱟ ᱞᱮᱠᱟ ᱧᱮᱞ ᱧᱟᱢᱚᱜ ᱠᱟᱱᱟ? ᱢᱟᱱᱮ ᱢᱤᱫ ᱠᱟᱛᱷᱟ ᱛᱮ ᱟᱵᱚᱨᱮᱱ ᱥᱟᱱᱛᱟᱲ ᱥᱟᱶᱛᱟ ᱟᱹᱫᱤᱵᱟᱹᱥᱤ ᱮᱢᱮᱞᱮ ᱠᱚᱣᱟᱜ ᱱᱚᱣᱟ ᱨᱮ ᱵᱷᱩᱢᱤᱠᱟ ᱪᱮᱫ? ᱤᱧᱟᱹᱜ ᱥᱚᱱᱫᱮᱦᱚ ᱢᱮᱱᱟᱜᱼᱟ ᱡᱮ ᱟᱵᱚ ᱯᱚᱪᱷᱤᱢ ᱵᱟᱝᱞᱟ ᱨᱮᱱ ᱟᱹᱫᱤᱵᱟᱹᱥᱤ ᱮᱢᱮᱞᱮ ᱠᱚ, ᱧᱩᱛᱩᱢ ᱩᱪᱷᱟᱹᱱ ᱠᱟᱛᱮ ᱫᱚ ᱵᱟᱹᱧ ᱢᱮᱱ ᱮᱫᱟ, ᱟᱹᱰᱤ ᱫᱤᱱᱤᱧ ᱢᱮᱱ ᱟᱠᱟᱫᱟ᱾ ᱛᱚ ᱩᱱᱠᱩ ᱟᱹᱫᱤᱵᱟᱹᱥᱤ ᱮᱢᱮᱞᱮ ᱠᱚ ᱟᱫᱚ ᱠᱚ ᱵᱟᱰᱟᱭᱟ ᱛᱚ ᱡᱮ ᱯᱚᱪᱷᱤᱢ ᱵᱟᱝᱞᱟ ᱨᱮ ᱥᱟᱱᱛᱟᱲᱤ ᱢᱤᱰᱤᱭᱟᱢ ᱚᱞᱚᱜ ᱯᱟᱲᱦᱟᱣ ᱪᱟᱞᱟᱜ ᱠᱟᱱᱟ? ᱟᱫᱚ ᱠᱚ ᱵᱟᱰᱟᱭᱟ ᱛᱚ ᱵᱟᱸᱠᱩᱲᱟ ᱤᱭᱩᱱᱤᱵᱷᱟᱨᱥᱤᱴᱤ ᱨᱮ ᱚᱞᱚᱜ ᱯᱟᱲᱦᱟᱣ ᱪᱟᱞᱟᱜ ᱠᱟᱱᱟ, ᱞᱟᱞᱜᱚᱲ ᱠᱚᱞᱮᱡᱽ ᱨᱮ ᱪᱟᱞᱟᱜ ᱠᱟᱱᱟ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱪᱟᱞᱟᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱨᱮ ᱪᱟᱞᱟᱜ ᱠᱟᱱᱟ, ᱟᱫᱚ ᱠᱚ ᱵᱟᱰᱟᱭᱟ ᱛᱚ? ᱱᱚᱜᱼᱚ ᱱᱚᱣᱟ ᱥᱚᱱᱫᱮᱦᱚ ᱦᱩᱭᱩᱜ ᱠᱟᱱᱟ᱾ ᱥᱚᱱᱫᱮᱦᱚ ᱫᱚ ᱱᱚᱣᱟ ᱠᱷᱟᱹᱛᱤᱨ, ᱥᱚᱱᱫᱮᱦᱚ ᱫᱚ ᱱᱚᱣᱟ ᱠᱷᱟᱹᱛᱤᱨ, ᱤᱧ ᱢᱤᱫᱴᱟᱝ ᱟᱹᱫᱤᱵᱟᱹᱥᱤ ᱮᱢᱮᱞᱮ ᱠᱟᱹᱱᱟᱹᱧ, ᱤᱧᱟᱹᱜ ᱢᱤᱫᱴᱟᱝ ᱥᱮᱱᱴᱤᱢᱮᱱᱴ ᱡᱮᱢᱚᱱ ᱛᱟᱦᱮᱱᱟ, ᱤᱧ ᱮᱢᱮᱞᱮ ᱠᱟᱹᱱᱟᱹᱧ, ᱤᱧᱟᱹᱜ ᱢᱤᱫᱴᱟᱝ ᱨᱮᱥᱯᱚᱱᱥᱤᱵᱤᱞᱤᱴᱤ ᱛᱟᱦᱮᱱᱟ᱾ ᱥᱮᱱᱴᱤᱢᱮᱱᱴ ᱛᱮ ᱱᱚᱣᱟ ᱵᱩᱡᱷᱟᱹᱜ ᱛᱤᱧᱟᱹ ᱡᱮ ᱤᱧᱟᱹᱜ ᱥᱳᱥᱟᱭᱴᱤ ᱨᱮᱱ, ᱤᱧᱟᱹᱜ ᱥᱟᱶᱛᱟ ᱨᱮᱱ ᱥᱟᱱᱛᱟᱲ ᱵᱟᱹᱵᱩ ᱢᱟᱹᱭ ᱛᱟᱠᱚ ᱪᱮᱫ ᱠᱚ ᱯᱟᱲᱦᱟᱜ ᱠᱟᱱᱟ, ᱚᱠᱟ ᱞᱮᱠᱟ ᱠᱚ ᱯᱟᱲᱦᱟᱜ ᱠᱟᱱᱟ, ᱚᱠᱟ ᱠᱚᱨᱮ ᱠᱚ ᱯᱟᱲᱦᱟᱜ ᱠᱟᱱᱟ, ᱚᱠᱟ ᱢᱤᱰᱤᱭᱟᱢ ᱛᱮᱠᱚ ᱯᱟᱲᱦᱟᱜ ᱠᱟᱱᱟ, ᱚᱱᱟ ᱢᱤᱰᱤᱭᱟᱢ ᱨᱮ ᱮᱴᱠᱮᱴᱚᱬᱮ ᱪᱮᱫ ᱠᱟᱱᱟ, ᱱᱚᱣᱟ ᱫᱚ ᱤᱧᱟᱹᱜ ᱥᱮᱱᱴᱤᱢᱮᱱᱴ ᱛᱮ ᱵᱩᱡᱷᱟᱹᱜ ᱛᱤᱧᱟᱹ᱾ ᱟᱨ ᱚᱱᱟ ᱥᱮᱱᱴᱤᱢᱮᱱᱴ ᱛᱮ ᱵᱟᱰᱟᱭ ᱠᱟᱛᱮ ᱤᱧ ᱮᱢᱮᱞᱮ ᱠᱟᱹᱱᱟᱹᱧ, ᱤᱧᱟᱹᱜ ᱡᱮ ᱨᱮᱥᱯᱚᱱᱥᱤᱵᱤᱞᱤᱴᱤ, ᱚᱱᱟ ᱤᱧᱟᱹᱜ ᱡᱟᱦᱟᱸ ᱠᱟᱹᱢᱤ ᱠᱟᱱᱟ, ᱚᱱᱟ ᱤᱧ ᱯᱨᱚᱥᱟᱥᱚᱱ, ᱦᱟᱭᱟᱨ ᱮᱰᱩᱠᱮᱥᱚᱱ ᱰᱤᱯᱟᱨᱴᱢᱮᱱᱴ ᱦᱳᱠ, ᱥᱤᱮᱢ ᱦᱳᱠ, ᱰᱤᱮᱢ ᱦᱳᱠ, ᱟᱨᱚ ᱡᱟᱦᱟᱸᱭ ᱥᱟᱞᱟᱜ ᱜᱟᱞᱢᱟᱨᱟᱣ ᱫᱚᱨᱠᱟᱨ ᱠᱟᱱᱟ, ᱤᱧᱤᱧ ᱜᱟᱞᱢᱟᱨᱟᱣᱟ᱾ ᱱᱚᱣᱟ ᱫᱚ ᱤᱧᱟᱹᱜ ᱥᱮᱱᱴᱤᱢᱮᱱᱴ ᱡᱮᱢᱚᱱ ᱠᱟᱱᱟ, ᱤᱧᱟᱹᱜ ᱨᱮᱥᱯᱚᱱᱥᱤᱵᱤᱞᱤᱴᱤ ᱦᱚᱸ ᱠᱟᱱᱟ᱾ ᱢᱮᱱᱠᱷᱟᱱ ᱥᱮᱱᱴᱤᱢᱮᱱᱴ ᱟᱨ ᱨᱮᱥᱯᱚᱱᱥᱤᱵᱤᱞᱤᱴᱤ, ᱱᱚᱣᱟ ᱠᱤᱱ, ᱱᱚᱣᱟ ᱥᱟᱱᱛᱟᱞᱤ ᱮᱰᱩᱠᱮᱥᱚᱱ ᱰᱤᱯᱟᱨᱴᱢᱮᱱᱴ ᱵᱟᱠᱷᱨᱟ ᱛᱮ ᱟᱵᱚᱨᱮᱱ ᱟᱹᱫᱤᱵᱟᱹᱥᱤ ᱮᱢᱮᱞᱮ ᱠᱚ ᱴᱳᱴᱟᱞᱤ ᱯᱷᱮᱞᱤᱭᱳᱨ, ᱴᱳᱴᱟᱞᱤ ᱯᱷᱮᱞᱤᱭᱳᱨ᱾ ᱤᱧ ᱡᱩᱫᱤ ᱳᱯᱮᱱ ᱠᱮᱢᱮᱨᱟ ᱨᱤᱧ ᱞᱟᱹᱭ ᱮᱫᱟ, ᱢᱤᱫᱴᱟᱝ ᱟᱹᱫᱤᱵᱟᱹᱥᱤ ᱮᱢᱮᱞᱮ ᱟᱯᱮ ᱢᱤᱫᱴᱟᱝ ᱤᱱᱴᱟᱨᱵᱷᱤᱭᱩ ᱦᱟᱛᱟᱣ ᱛᱟᱭ ᱯᱮ ᱡᱮ ᱥᱟᱱᱛᱟᱲᱤ ᱢᱤᱰᱤᱭᱟᱢ ᱮᱰᱩᱠᱮᱥᱚᱱ ᱥᱚᱢᱯᱚᱨᱠᱮ ᱟᱢᱟᱜ ᱪᱮᱫ ᱫᱷᱟᱨᱚᱱᱟ ᱛᱟᱢ? ᱡᱤᱨᱳ, ᱪᱮᱫ ᱵᱟᱭ ᱵᱟᱰᱟᱭᱟ᱾ ᱛᱟᱦᱚᱞᱮ ᱱᱩᱠᱩ ᱠᱤ ᱵᱟᱠᱚ ᱧᱟᱢ ᱠᱟᱱᱟ ᱡᱮ ᱥᱟᱱᱛᱟᱲ ᱠᱚ ᱱᱚᱣᱟ ᱚᱞᱪᱤᱠᱤ ᱦᱚᱨ ᱛᱮ ᱥᱟᱱᱛᱟᱲᱤ ᱵᱷᱟᱥᱟ ᱛᱮᱠᱚ ᱚᱞᱚᱜ ᱯᱟᱲᱦᱟᱜ ᱠᱚ ᱥᱮᱬᱟ ᱠᱟᱛᱮ ᱞᱟᱦᱟ ᱥᱮᱫ ᱠᱚ ᱞᱟᱦᱟᱜ ᱢᱟ? ᱱᱩᱠᱩ ᱮᱢᱮᱞᱮ ᱠᱚ, ᱟᱵᱚ ᱟᱹᱫᱤᱵᱟᱹᱥᱤ ᱮᱢᱮᱞᱮ ᱠᱚ ᱡᱟᱦᱟᱸ ᱠᱚ ᱡᱚᱝᱜᱚᱞ ᱢᱚᱦᱚᱞ ᱨᱮ ᱦᱮᱱᱟᱜ ᱠᱚ ᱛᱟᱵᱚᱱᱟ, ᱢᱚᱱᱛᱨᱤ ᱠᱚ ᱦᱮᱱᱟᱜ ᱠᱚ ᱛᱟᱵᱚᱱᱟ, ᱱᱩᱠᱩ ᱠᱚ ᱱᱚᱣᱟ ᱫᱚ ᱵᱟᱠᱚ ᱠᱷᱚᱡᱚᱜ ᱠᱟᱱᱟ ᱠᱤ? ᱟᱵᱚ ᱡᱟᱦᱟᱸᱭᱟᱜ ᱥᱮᱱᱴᱤᱢᱮᱱᱴ ᱜᱮ ᱵᱟᱹᱱᱩᱜᱼᱟ, ᱥᱟᱱᱛᱟᱲ ᱥᱮᱱᱴᱤᱢᱮᱱᱴ ᱜᱮ ᱵᱟᱹᱱᱩᱜ ᱛᱟᱭᱟ, ᱩᱱᱤ ᱫᱚ ᱟᱫᱚ ᱟᱹᱫᱤᱵᱟᱹᱥᱤ ᱮᱢᱮᱞᱮ ᱞᱟᱹᱭ ᱛᱮᱦᱚᱸ ᱤᱧ ᱫᱚ ᱞᱟᱡᱟᱣ ᱜᱤᱧ ᱵᱩᱡᱷᱟᱹᱣ ᱮᱫᱟ᱾ ᱟᱫᱚ ᱩᱱᱤ ᱴᱷᱮᱱ ᱫᱚ ᱚᱞᱪᱤᱠᱤ ᱛᱮ ᱯᱟᱲᱦᱟᱣ ᱦᱩᱭᱩᱜ ᱟᱨ ᱵᱟᱝ ᱦᱩᱭᱩᱜ, ᱥᱟᱱᱛᱟᱲᱤ ᱢᱤᱰᱤᱭᱟᱢ ᱪᱟᱞᱟᱜ ᱟᱨ ᱵᱟᱝ ᱪᱟᱞᱟᱜ, ᱩᱱᱤ ᱴᱷᱮᱱ ᱫᱚ ᱥᱚᱢᱟᱱ ᱜᱮᱭᱟ᱾ ᱛᱟᱦᱚᱞᱮ ᱩᱱᱠᱩ ᱤᱫᱤ ᱠᱟᱛᱮ ᱟᱫᱚ ᱚᱱᱟ ᱥᱟᱱᱛᱟᱲᱤ ᱢᱤᱰᱤᱭᱟᱢ ᱞᱟᱹᱭ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱩᱱᱠᱩ ᱫᱚ ᱴᱳᱴᱟᱞᱤ ᱯᱷᱮᱞᱤᱭᱳᱨ ᱠᱟᱱᱟ ᱠᱚ ᱟᱨ ᱴᱳᱴᱟᱞᱤ ᱤᱜᱱᱳᱨᱮᱱᱴ, ᱢᱟᱱᱮ ᱱᱩᱠᱩ ᱫᱚ ᱱᱚᱣᱟ ᱵᱤᱥᱚᱭ ᱠᱚ ᱵᱟᱰᱟᱭ ᱫᱚ ᱵᱟᱠᱚ ᱵᱟᱰᱟᱭᱟ᱾ ᱛᱟᱦᱚᱞᱮ ᱱᱩᱠᱩ ᱠᱤ ᱫᱩᱣᱟᱹᱨ ᱮᱥᱮᱫ ᱦᱩᱭᱩᱜᱼᱟ? ᱟᱫᱚ ᱫᱟᱨᱟᱭ ᱠᱟᱱ ᱫᱤᱱ ᱨᱮ ᱱᱩᱠᱩ ᱵᱟᱹᱵᱩ ᱢᱟᱹᱭ ᱛᱟᱠᱚ ᱟᱠᱚᱣᱟᱜ ᱟᱱᱟᱴ ᱮᱴᱠᱮᱴᱚᱬᱮ ᱠᱷᱚᱱ ᱛᱮᱦᱮᱧ ᱠᱚ ᱵᱩᱡᱽ ᱮᱫᱟ, ᱛᱮᱦᱮᱧ ᱠᱚ ᱵᱩᱡᱽ ᱮᱫᱟ, ᱱᱩᱠᱩ ᱜᱤᱫᱽᱨᱟᱹ ᱠᱚ ᱵᱩᱡᱽ ᱮᱫᱟ ᱡᱮ ᱚᱠᱟ ᱪᱮᱫ ᱞᱮᱠᱟ ᱠᱟᱛᱮ ᱟᱞᱮ ᱞᱟᱹᱲᱦᱟᱹᱭ ᱠᱟᱛᱮ ᱯᱟᱲᱦᱟᱜ ᱦᱩᱭᱩᱜ ᱠᱟᱱ ᱛᱟᱞᱮᱭᱟ᱾ ᱡᱟᱦᱟᱸ ᱵᱚᱭᱚᱥ ᱨᱮ ᱤᱧ ᱠᱚᱞᱮᱡᱽ ᱨᱮᱧ ᱦᱤᱡᱩᱜᱼᱟ, ᱠᱚᱞᱮᱡᱽ ᱨᱮ ᱤᱧᱟᱹᱜ ᱵᱳᱭ ᱛᱟᱦᱮᱱᱟ, ᱠᱚᱞᱮᱡᱽ ᱨᱮ ᱢᱟᱪᱮᱫ ᱠᱚ ᱛᱟᱦᱮᱱ ᱛᱤᱧᱟ, ᱵᱷᱟᱜᱮ ᱴᱷᱤᱠᱤᱧ ᱯᱟᱲᱦᱟᱜᱼᱟ, ᱠᱚᱞᱮᱡᱽ ᱨᱮ ᱞᱟᱭᱵᱨᱮᱨᱤᱧ ᱪᱟᱞᱟᱜᱼᱟ, ᱞᱟᱭᱵᱨᱮᱨᱤ ᱠᱷᱚᱱ ᱵᱳᱭᱤᱧ ᱦᱟᱛᱟᱣᱟ, ᱱᱚᱣᱟ ᱫᱚ ᱤᱧᱟᱹᱜ ᱥᱴᱩᱰᱮᱱᱴᱟᱜ ᱢᱤᱫᱴᱟᱝ ᱚᱫᱷᱤᱠᱟᱨ ᱠᱟᱱᱟ᱾ ᱱᱚᱣᱟ ᱤᱧᱟᱹᱜ, ᱢᱟᱱᱮ, ᱥᱚᱨᱠᱟᱨ ᱢᱟ ᱮᱢ ᱠᱟᱣᱫᱤᱧᱟ, ᱱᱚᱣᱟ ᱫᱚ ᱤᱧᱟᱹᱜ ᱱᱟᱜᱚᱨᱤᱠ ᱚᱫᱷᱤᱠᱟᱨ ᱠᱟᱱ ᱛᱤᱧᱟ, ᱥᱴᱩᱰᱮᱱᱴᱟᱜ ᱚᱫᱷᱤᱠᱟᱨ ᱠᱟᱱᱟ᱾ ᱢᱮᱱᱠᱷᱟᱱ ᱚᱱᱟ ᱵᱚᱭᱚᱥ ᱨᱮ ᱥᱟᱢᱟᱱᱱᱚ ᱵᱷᱚᱨᱛᱤ ᱞᱟᱹᱜᱤᱫ ᱦᱟᱱᱮ ᱥᱮᱛᱟᱜ ᱠᱷᱚᱱ ᱰᱟᱦᱟᱨ ᱨᱮᱠᱚ ᱫᱩᱲᱩᱵ ᱮᱱᱟ᱾ ᱱᱚᱣᱟ ᱫᱚ ᱟᱹᱰᱤ ᱟᱹᱰᱤ ᱞᱟᱡᱟᱣ ᱯᱟᱲᱟ ᱠᱟᱛᱷᱟ᱾ ᱤᱧ ᱟᱸᱡᱚᱢ ᱮᱱᱟ ᱞᱟᱭᱵᱨᱮᱨᱤ ᱨᱮ ᱵᱟᱝᱢᱟ ᱱᱩᱠᱩ ᱡᱟᱦᱟᱸ ᱱᱤᱛᱚᱜ ᱱᱚᱰᱮ ᱠᱚ ᱯᱟᱲᱦᱟᱜ ᱠᱟᱱᱟ, ᱥᱟᱱᱛᱟᱲᱤ ᱛᱮ ᱡᱟᱦᱟᱸ ᱵᱳᱭ ᱠᱚ ᱛᱟᱦᱮᱸ ᱨᱮᱱᱟᱜ ᱠᱟᱛᱷᱟ, ᱚᱱᱟ ᱦᱚᱸ ᱵᱟᱹᱱᱩᱜᱼᱟ᱾ ᱦᱮᱸ, ᱱᱚᱣᱟ ᱫᱚ ᱥᱤᱠᱟᱹᱨ ᱛᱮᱜᱮ ᱦᱩᱭᱩᱜᱼᱟ᱾ ᱱᱟᱣᱟ ᱢᱤᱫᱴᱟᱝ ᱢᱤᱰᱤᱭᱟᱢ ᱮᱦᱚᱵᱚᱜ ᱠᱟᱱᱟ, ᱟᱱᱟᱴ ᱮᱴᱠᱮᱴᱚᱬᱮ ᱢᱮᱱᱟᱜᱼᱟ, ᱱᱚᱣᱟ ᱫᱚ ᱯᱟᱹᱴᱷᱩᱣᱟᱹ ᱵᱟᱹᱵᱩ ᱢᱟᱹᱭ ᱛᱟᱠᱚ ᱥᱟᱱᱟᱢ ᱠᱚᱠᱚ ᱵᱟᱰᱟᱭᱟ᱾ ᱢᱮᱱᱠᱷᱟᱱ ᱢᱤᱫᱴᱟᱝ ᱜᱤᱫᱽᱨᱟᱹ ᱟᱢᱮᱢ ᱵᱷᱚᱨᱛᱤᱭᱮ ᱠᱟᱱᱟ, ᱩᱱᱤ ᱵᱳᱭ ᱵᱟᱢ ᱮᱢ ᱫᱟᱲᱮᱭᱟᱭ ᱠᱟᱱᱟ, ᱢᱟᱱᱮ ᱚᱱᱟ ᱫᱚ ᱟᱢᱟᱜ ᱤᱭᱩᱱᱤᱵᱷᱟᱨᱥᱤᱴᱤ ᱨᱮᱱᱟᱜ ᱥᱮ ᱟᱢᱟᱜ ᱠᱚᱨᱛᱨᱤᱯᱚᱠᱠᱷᱚ ᱚᱛᱷᱟᱨᱤᱴᱤᱭᱟᱜ ᱱᱚᱣᱟ ᱫᱚ ᱯᱷᱮᱞᱤᱭᱚᱨ ᱠᱟᱱᱟ᱾ ᱩᱱᱠᱩ ᱫᱚ ᱢᱟᱱᱮ ᱚᱱᱟ ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ, ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ ᱡᱮ ᱱᱩᱠᱩ ᱜᱤᱫᱽᱨᱟᱹ ᱵᱳᱭ ᱮᱢᱟ ᱠᱚ ᱦᱩᱭᱩᱜᱼᱟ, ᱱᱩᱠᱩ ᱜᱤᱫᱽᱨᱟᱹ ᱴᱨᱟᱱᱥᱞᱮᱴ ᱠᱟᱛᱮ ᱚᱱᱟ ᱵᱳᱭ ᱠᱚ ᱪᱟᱞ ᱟᱠᱚ ᱦᱩᱭᱩᱜᱼᱟ᱾ ᱤᱧ ᱫᱚ ᱫᱚᱢᱮ ᱫᱚ ᱵᱟᱹᱧ ᱠᱷᱚᱡᱽ ᱠᱟᱱᱟ, ᱫᱚᱢᱮ ᱫᱚ ᱵᱟᱹᱧ ᱠᱷᱚᱡᱽ ᱠᱟᱱᱟ᱾ ᱟᱞᱮ ᱦᱚᱸᱞᱮ ᱵᱩᱡᱟ ᱡᱮ ᱢᱤᱫᱴᱟᱝ ᱱᱟᱣᱟ ᱢᱤᱰᱤᱭᱟᱢ ᱥᱮ ᱱᱟᱣᱟ ᱵᱮᱵᱚᱥᱛᱷᱟ, ᱱᱟᱣᱟ ᱥᱤᱥᱴᱮᱢ ᱪᱟᱹᱞᱩ ᱠᱚᱨᱛᱮ ᱢᱤᱫᱴᱟᱝ ᱥᱚᱢᱚᱭ ᱞᱟᱜᱟᱜᱼᱟ᱾ ᱟᱨ ᱚᱱᱟ ᱥᱚᱢᱚᱭ ᱫᱚ ᱱᱤᱦᱟᱹᱛ ᱠᱚᱢ ᱫᱚ ᱵᱟᱝ ᱠᱟᱱᱟ, ᱦᱟᱱᱮ 2008 ᱠᱷᱚᱱ ᱱᱤᱛᱚᱜ ᱫᱷᱟᱹᱨᱤᱡ ᱪᱟᱞᱟᱜ ᱠᱟᱱᱟ᱾ 2008 ᱠᱷᱚᱱ ᱢᱟᱱᱮ 12, 14, 15 ᱵᱚᱪᱷᱚᱨ ᱯᱟᱨᱚᱢᱮᱱᱟ, ᱢᱮᱱᱠᱷᱟᱱ ᱱᱤᱛᱚᱜ ᱦᱚᱸ ᱪᱮᱫᱟᱜ ᱵᱟᱝ ᱦᱩᱭ ᱞᱮᱱᱟ, ᱱᱚᱣᱟ ᱜᱮᱛᱚ ᱢᱟᱨᱟᱝ ᱠᱩᱠᱞᱤ᱾ ᱟᱫᱚ ᱱᱚᱰᱮ ᱫᱚ ᱠᱷᱟᱹᱞᱤ ᱤᱭᱩᱱᱤᱵᱷᱟᱨᱥᱤᱴᱤ ᱠᱚᱨᱛᱨᱤᱯᱚᱠᱠᱷᱚ ᱫᱳᱥ ᱞᱮᱠᱷᱟᱱ ᱫᱚ ᱵᱟᱝ ᱦᱩᱭᱩᱜᱼᱟ᱾ ᱱᱚᱰᱮ ᱥᱚᱨᱠᱟᱨᱟᱜ ᱥᱚᱫᱤᱪᱪᱷᱟ ᱡᱮᱢᱚᱱ ᱢᱚᱪᱟ ᱛᱮᱫᱚ ᱵᱟᱝ, ᱠᱟᱹᱢᱤ ᱨᱮ ᱱᱚᱣᱟ ᱦᱩᱭᱩᱜᱼᱟ᱾ ᱟᱵᱚᱨᱮᱱ ᱡᱚᱱᱚᱯᱨᱚᱛᱤᱱᱤᱫᱷᱤ ᱠᱚ, ᱵᱟᱵᱟ ᱛᱟᱢ, ᱠᱟᱞᱟ ᱛᱟᱢ, ᱟᱢᱟᱜ ᱯᱟᱣᱟᱨ ᱛᱮ, ᱟᱹᱫᱤᱵᱟᱹᱥᱤ ᱯᱟᱣᱟᱨ ᱠᱟᱱᱟᱢ, ᱟᱹᱫᱤᱵᱟᱹᱥᱤ ᱚᱲᱟᱜ ᱨᱮᱱ ᱠᱩᱲᱤ ᱜᱤᱫᱽᱨᱟᱹ ᱠᱟᱱᱟᱢ, ᱟᱹᱫᱤᱵᱟᱹᱥᱤ ᱚᱲᱟᱜ ᱨᱮᱱ ᱠᱚᱲᱟ ᱜᱤᱫᱽᱨᱟᱹ ᱠᱟᱱᱟᱢ, ᱟᱢ ᱞᱮ ᱠᱳᱞ ᱟᱠᱟᱫ ᱢᱮᱭᱟ, ᱟᱢᱟᱜ ᱯᱟᱣᱟᱨ ᱠᱷᱚᱞᱟᱣ ᱠᱟᱛᱮᱫ ᱟᱢ ᱱᱚᱣᱟ ᱠᱚ ᱤᱫᱤ ᱠᱟᱛᱮᱫ ᱢᱚᱪᱟᱛᱮ ᱨᱚᱲ ᱦᱩᱭᱩᱜ ᱛᱟᱢᱟ᱾ ᱛᱚᱵᱮ ᱛᱚ ᱱᱚᱣᱟ ᱠᱚ ᱢᱤᱫᱴᱟᱝ ᱠᱮᱴᱮᱡ ᱛᱟᱢ ᱦᱤᱡᱩᱜᱼᱟ, ᱱᱚᱣᱟ ᱠᱚ ᱫᱟᱹᱵᱤ ᱠᱚ᱾ ᱱᱚᱜᱼᱚᱭ ᱤᱧ ᱜᱤᱧ ᱨᱚᱲ ᱮᱫᱟ ᱳᱯᱮᱱ ᱠᱮᱢᱮᱨᱟ ᱥᱟᱢᱟᱝ ᱨᱮ, ᱱᱚᱣᱟ ᱨᱚᱲ ᱛᱚ ᱩᱱᱠᱩ ᱤᱫᱤ ᱦᱩᱭᱩᱜ ᱛᱟᱠᱚᱣᱟ ᱦᱟᱸᱰᱮ ᱵᱟᱠᱷᱳᱞ ᱵᱷᱤᱛᱤᱨ ᱨᱮ᱾ ᱩᱱᱠᱩ ᱵᱟᱹᱵᱩ ᱢᱟᱹᱭ ᱛᱟᱠᱚ ᱥᱮᱛᱟᱜ ᱠᱷᱚᱱ ᱠᱚ ᱜᱟᱨᱡᱟᱣ ᱮᱫᱟ, ᱱᱚᱣᱟ ᱜᱟᱨᱡᱟᱣ ᱠᱟᱛᱷᱟ ᱠᱚ ᱩᱱᱠᱩ ᱴᱷᱮᱱ ᱠᱷᱚᱱ ᱵᱤᱫᱷᱟᱱ ᱥᱚᱵᱷᱟ ᱵᱷᱤᱛᱤᱨ ᱨᱮ ᱛᱟᱨᱠᱚ ᱦᱩᱭᱩᱜᱼᱟ᱾ ᱛᱚᱵᱮ ᱛᱚ ᱥᱟᱨᱟ ᱯᱚᱥᱪᱤᱢ ᱵᱟᱝᱞᱟ ᱨᱮ ᱢᱟᱱᱮ ᱢᱤᱫᱴᱟᱝ ᱟলোᱲᱚᱱ ᱥᱨᱤᱥᱴᱤᱜᱼᱟ ᱡᱮ ᱵᱟᱝ ᱱᱩᱠᱩ ᱠᱷᱚᱡ ᱠᱟᱱᱟ, ᱱᱚᱣᱟ ᱫᱚ ᱵᱮᱥᱤᱠ ᱰᱤᱢᱟᱱᱰ ᱛᱟᱠᱚ, ᱱᱚᱣᱟ ᱠᱚᱫᱚ ᱱᱩᱠᱩ ᱤᱢᱯᱞᱤᱢᱮᱱᱴᱮᱥᱚᱱ ᱛᱮᱜᱮ ᱦᱩᱭᱩᱜᱼᱟ᱾ ᱢᱮᱱᱠᱷᱟᱱ ᱱᱚᱣᱟ ᱠᱚ ᱵᱟᱝ ᱦᱩᱭᱩᱜ ᱠᱟᱱ ᱛᱮᱜᱮ ᱛᱮᱦᱮᱧ ᱵᱟᱨ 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 ᱨᱟᱥᱛᱟ ᱨᱮ ᱚᱵᱚᱨᱳᱫᱷ ᱢᱮ, ᱰᱤᱮᱢ ᱜᱷᱮᱨᱟᱣ ᱮᱢ, ᱰᱤᱥᱤ ᱜᱷᱮᱨᱟᱣ ᱮᱢ, ᱠᱳᱞᱠᱟᱛᱟ ᱪᱟᱞᱟᱜ ᱢᱮ, ᱟᱨ ᱱᱟᱱᱟ ᱥᱛᱷᱟᱱᱤ ᱪᱟᱵᱟ ᱦᱚᱪᱚᱱ ᱠᱚ ᱜᱤᱫᱽᱨᱟᱹ ᱠᱚ, ᱢᱟ ᱟᱫᱚ ᱜᱤᱫᱽᱨᱟᱹ ᱠᱚ ᱪᱤᱠᱟᱹ ᱠᱚ ᱯᱟᱲᱦᱟᱜᱼᱟ? ᱱᱚᱜᱼᱚ ᱱᱚᱝᱠᱟᱱ ᱚᱵᱚᱥᱛᱷᱟ ᱦᱩᱭ ᱠᱟᱱᱟ ᱥᱟᱱᱛᱟᱲᱤ ᱢᱤᱰᱤᱭᱟᱢ᱾ ᱛᱚᱵᱮ ᱥᱟᱱᱛᱟᱲᱤ ᱢᱤᱰᱤᱭᱟᱢ ᱢᱤᱫᱴᱟᱝ ᱱᱟᱣᱟ ᱥᱤᱥᱴᱮᱢ ᱠᱟᱱᱟ, ᱱᱟᱣᱟ ᱵᱮᱵᱚᱥᱛᱷᱟ ᱠᱟᱱᱟ᱾ ᱱᱚᱣᱟ ᱟᱵᱚ ᱦᱚᱸᱵᱚᱱ ᱵᱩᱡᱽ ᱠᱟᱫᱟ, ᱞᱟᱹᱲᱦᱟᱹᱭ ᱴᱟᱺᱰᱤ ᱨᱮ ᱛᱟᱦᱮᱱ ᱦᱩᱭᱩᱜᱼᱟ᱾ ᱱᱚᱣᱟ ᱢᱟᱫᱽᱫᱷᱚᱢ ᱵᱷᱟᱜᱮ ᱴᱷᱤᱠ ᱠᱮᱴᱮᱡ ᱛᱟᱵᱩᱡ ᱛᱮ ᱫᱟᱨᱟᱭ ᱠᱟᱱ ᱫᱤᱱ ᱨᱮ ᱦᱟᱨᱟᱜ ᱢᱟ, ᱥᱟᱱᱟᱢ ᱠᱚᱵᱚ ᱠᱷᱚᱡᱽ᱾ ᱟᱨ ᱤᱱᱟᱹ ᱛᱟᱭᱚᱢ ᱠᱟᱹᱢᱤ ᱦᱚᱨᱟ ᱡᱩᱫᱤ ᱵᱟᱝ ᱦᱩᱭᱩᱜᱼᱟ? ᱦᱮᱸ, ᱟᱵᱚ ᱫᱚ ᱞᱟᱹᱲᱦᱟᱹᱭ ᱴᱟᱺᱰᱤ ᱨᱮᱱ ᱦᱚᱲ ᱠᱟᱱᱟ ᱵᱚᱱ, ᱞᱟᱹᱲᱦᱟᱹᱭ ᱰᱟᱦᱟᱨ ᱨᱮᱱ ᱦᱚᱲ ᱠᱟᱱᱟ ᱵᱚᱱ᱾ ᱱᱚᱣᱟ ᱚᱱᱟ ᱜᱟᱯᱟ ᱡᱩᱫᱤ ᱵᱟᱠᱚ ᱵᱷᱚᱨᱛᱤ ᱫᱟᱲᱮ ᱛᱟᱵᱚᱱᱟ, ᱟᱨᱚ ᱵᱚᱱ ᱢᱩᱵᱷᱢᱮᱱᱴᱟ, ᱢᱩᱵᱷᱢᱮᱱᱴ ᱨᱮᱱᱟᱜ ᱨᱟᱫᱟ ᱦᱚᱸ ᱯᱟᱞᱴᱟᱜᱼᱟ᱾ ᱢᱩᱵᱷᱢᱮᱱᱴ ᱨᱮᱱᱟᱜ ᱨᱟᱫᱟ ᱦᱚᱸ ᱯᱟᱞᱴᱟᱜᱼᱟ᱾ ᱛᱮᱦᱮᱧ ᱰᱟᱦᱟᱨ ᱮᱥᱮᱫ ᱦᱩᱭ ᱠᱟᱱᱟ, ᱜᱮᱴ ᱚᱵᱚᱨᱳᱫᱷ ᱦᱩᱭ ᱠᱟᱱᱟ, ᱚᱱᱟ ᱫᱚ ᱦᱚᱭᱛᱳ ᱰᱟᱭᱨᱮᱠᱴ ᱵᱤᱥᱤ ᱜᱷᱮᱨᱟᱣ ᱦᱩᱭᱩᱜᱼᱟ᱾ ᱚᱱᱟ ᱠᱚ ᱢᱤᱫᱴᱟᱝ ᱪᱤᱱᱛᱟᱹ ᱵᱷᱟᱵᱽᱱᱟ ᱦᱩᱭᱩᱜ ᱠᱟᱱᱟ᱾ ᱟᱨ ᱢᱩᱪᱟᱹᱫ ᱨᱮ ᱢᱤᱫᱴᱟᱝ ᱠᱟᱛᱷᱟ, ᱟᱱᱫᱳᱞᱚᱱ ᱨᱮᱱᱟᱜ ᱨᱟᱫᱟ ᱦᱚᱸ ᱯᱟᱞᱴᱟᱣ ᱦᱩᱭᱩᱜ ᱛᱟᱵᱚᱱᱟ᱾ ᱡᱮ ᱛᱮᱦᱮᱧ ᱢᱟᱱᱮ ᱥᱟᱱᱛᱟᱞᱤ ᱢᱤᱰᱤᱭᱟᱢ ᱢᱩᱪᱟᱹᱫᱚᱜ ᱞᱟᱹᱜᱤᱫᱚᱜ ᱠᱟᱱᱟ, ᱢᱟᱱᱮ ᱦᱟᱦᱟᱲᱟᱜ ᱢᱤᱫᱴᱟᱝ ᱠᱷᱟᱸᱜᱚᱴ ᱨᱮ ᱢᱮᱱᱟᱜᱼᱟ ᱥᱟᱱᱛᱟᱞᱤ ᱢᱤᱰᱤᱭᱟᱢ᱾ ᱛᱚ ᱱᱚᱣᱟ ᱞᱟᱹᱭᱛᱮ ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ ᱪᱮᱫ ᱮ ᱞᱟᱹᱭᱟ ᱫᱤᱥᱚᱢ ᱦᱚᱲ ᱞᱟᱹᱜᱤᱫ? ᱤᱧ ᱱᱚᱣᱟ ᱠᱟᱱᱟ, ᱥᱟᱱᱛᱟᱲ ᱢᱤᱰᱤᱭᱟᱢ ᱵᱟᱧᱪᱟᱣ ᱥᱟᱶᱛᱮ ᱥᱟᱱᱛᱟᱲ ᱥᱮᱱᱴᱤᱢᱮᱱᱴ